ᱵᱟᱝ ᱠᱟᱱᱟ ᱠᱚ? ᱦᱮᱸ, ᱠᱟᱱ ᱜᱮᱭᱟ᱾ ᱨᱟᱢ ᱢᱚᱱᱫᱤᱨ ᱫᱚ ᱟᱵᱚᱣᱟᱜ ᱠᱟᱱᱟ᱾ ᱟᱨ ᱫᱮᱵᱛᱟ ᱵᱚᱞᱛᱮ ᱫᱚ ᱟᱵᱚᱨᱮᱱ ᱠᱟᱱᱟ ᱠᱚ ᱥᱚᱵ᱾ ᱟᱫᱚ ᱚᱠᱚᱭ ᱦᱚᱲᱮ ᱢᱮᱱ ᱠᱮᱫ ᱡᱮ ᱵᱟᱝ ᱠᱟᱱᱟ? ᱤᱭᱩᱴᱩᱵᱽ ᱨᱮᱧ ᱧᱮᱞ ᱮᱫᱟ ᱵᱚᱞᱮ, ᱢᱮᱱ ᱫᱟᱠᱚ ᱠᱤᱝᱵᱟ ᱥᱚᱨᱚᱥᱚᱛᱤ ᱯᱩᱡᱟᱹ ᱦᱚᱸ ᱵᱟᱝ ᱠᱟᱱᱟ᱾ ᱠᱟᱱᱟ, ᱢᱮᱱᱠᱷᱟᱱ ᱚᱲᱟᱜ ᱨᱮ ᱵᱟᱝ ᱠᱟᱱᱟ᱾ ᱤᱥᱠᱩᱞ ᱯᱷᱤᱥᱠᱩᱞ ᱨᱮᱫᱚ ᱠᱟᱱ ᱜᱮᱭᱟ᱾ ᱚᱲᱟᱜ ᱨᱮ ᱫᱚ ᱛᱷᱚᱲᱮ ᱵᱟᱝ ᱦᱩᱭᱩᱜ ᱠᱟᱱᱟ, ᱠᱩᱞᱦᱤ ᱨᱮ ᱦᱩᱭᱩᱜ ᱠᱟᱱᱟ᱾ ᱵᱟᱝ, ᱮᱱᱛᱮ ᱚᱱᱟ ᱫᱚ ᱤᱥᱠᱩᱞ ᱜᱤᱫᱽᱨᱟᱹ ᱠᱟᱱ ᱜᱮᱭᱟ᱾ ᱫᱮᱵᱛᱟ ᱯᱩᱡᱟᱹ ᱜᱮ ᱠᱟᱱᱟ ᱟᱵᱚᱣᱟᱜ ᱥᱚᱢᱚᱥᱛᱚ᱾ ᱮᱠᱢᱟᱛᱨᱚ ᱚᱱᱟ ᱡᱚᱞᱦᱟᱣᱟᱜ ᱵᱟᱝ᱾ ᱮᱠᱢᱟᱛᱨᱚ ᱡᱚᱞᱦᱟᱣᱟᱜ ᱵᱟᱝ᱾ ᱩᱱᱠᱩ ᱫᱚ ᱯᱩᱡᱟᱹ ᱦᱚᱸ ᱵᱟᱭ ᱠᱟᱱᱟ᱾ ᱵᱟᱝ, ᱩᱱᱠᱩ ᱮᱞᱞᱟ ᱯᱷᱮᱞᱞᱟ ᱠᱚ᱾ ᱢᱟᱱᱮ ᱟᱢᱟᱜ ᱢᱮᱱ ᱨᱮᱫᱚ ᱱᱚᱣᱟ ᱵᱚᱞᱮ, ᱢᱟᱱᱮ ᱟᱵᱚ ᱦᱚᱲᱟᱜ ᱢᱩᱨᱛᱤ ᱯᱩᱡᱟᱹ ᱵᱟᱝ ᱠᱟᱱᱟ? ᱵᱟᱝᱜᱮ, ᱤᱧᱟᱹᱜ ᱢᱮᱱ ᱨᱮᱫᱚ ᱠᱟᱱᱟ ᱥᱚᱵ ᱯᱩᱡᱟᱹ ᱜᱮ ᱟᱵᱚ ᱦᱚᱲᱟᱜ ᱫᱚ᱾ ᱫᱤᱠᱩ ᱧᱮᱞ ᱢᱮ, ᱵᱟᱯᱞᱟᱜ ᱟᱭ, ᱵᱟᱹᱦᱩᱭ ᱥᱤᱸᱫᱩᱨᱮᱭᱟ, ᱠᱷᱩᱫ ᱪᱤᱨᱚ ᱡᱤᱵᱚᱱ ᱞᱟᱹᱜᱤᱫ ᱫᱚᱦᱚᱭᱮᱭᱟ, ᱩᱱᱤ ᱢᱮᱱᱛᱮ ᱵᱟᱵᱲᱮ ᱟᱹᱜᱩᱭᱮᱭᱟ, ᱩᱱᱤ ᱥᱤᱸᱫᱩᱨ ᱞᱟᱦᱟᱣᱟᱭᱟ᱾ ᱵᱟᱝ ᱠᱟᱱᱟ ᱠᱚ? ᱟᱨ ᱟᱵᱚᱣᱟᱜ ᱟᱯᱱᱟᱨ ᱛᱤ ᱛᱮᱢ ᱥᱚᱵ ᱠᱤᱪᱷᱩ ᱟᱹᱜᱩ ᱫᱟᱲᱮᱭᱟᱜᱼᱟ, ᱛᱚ ᱪᱮᱫᱟᱜ ᱵᱟᱝ ᱠᱟᱱ ᱛᱟᱢᱟ? ᱱᱤᱡᱮᱨ ᱦᱟᱛ ᱛᱮ ᱥᱚᱵ ᱠᱤᱪᱷᱩ ᱵᱚᱱ ᱠᱚᱨᱟᱣ ᱮᱫᱟ, ᱫᱤᱠᱩ ᱫᱚ ᱟᱫᱚ ᱵᱚᱞᱮ ᱡᱚᱛᱚ ᱜᱮ ᱵᱟᱵᱲᱮ᱾ ᱢᱟᱱᱮ ᱵᱟᱵᱲᱮ ᱱᱤᱭᱮ ᱛᱮᱜᱮ ᱠᱚ ᱠᱚᱨᱟᱣᱟ᱾ ᱥᱚᱵ ᱵᱟᱵᱲᱮ ᱱᱤᱭᱮ ᱛᱮᱠᱚ ᱠᱚᱨᱟᱣ ᱮᱫᱟ᱾ ᱪᱮ ᱚᱲᱟᱜ ᱨᱮ ᱪᱮ ᱵᱟᱦᱨᱮ ᱨᱮ ᱵᱟᱝ? ᱥᱚᱵ ᱜᱮ᱾